ᱥᱟᱶᱦᱮᱫ ᱟᱠᱷᱲᱟ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱚᱱᱚᱞᱤᱭᱟᱹ ᱵᱟᱫᱚᱞ ᱦᱮᱢᱵᱨᱚᱢᱟᱜ ᱢᱤᱫᱴᱮᱱ ᱥᱚᱨᱮᱥ ᱠᱟᱹᱦᱱᱤ ᱟᱸᱡᱚᱢ ᱟᱯᱮᱭᱟᱹᱧ᱾ ᱠᱟᱹᱦᱱᱤ ᱨᱮᱭᱟᱜ ᱧᱩᱛᱩᱢ ᱫᱚ ᱢᱟᱹᱱᱢᱤ᱾ ᱱᱚᱣᱟ ᱠᱟᱹᱦᱱᱤ ᱫᱚ ᱚᱱᱚᱞᱤᱭᱟᱹ ᱵᱟᱫᱚᱞ ᱦᱮᱢᱵᱨᱚᱢᱟᱜ ᱢᱟᱹᱱᱢᱤ ᱧᱩᱛᱩᱢᱟᱱ ᱠᱟᱹᱦᱱᱤ ᱯᱩᱛᱷᱤ ᱠᱷᱚᱱ ᱦᱟᱛᱟᱣ ᱦᱩᱭ ᱠᱟᱱᱟ᱾ ᱱᱚᱣᱟ ᱢᱟᱹᱱᱢᱤ ᱯᱩᱛᱷᱤ ᱫᱚ 2005 ᱥᱟᱞ ᱨᱮ ᱯᱳᱭᱞᱳ ᱩᱪᱷᱟᱹᱱ ᱞᱮᱱᱟ ᱟᱨ ᱩᱪᱷᱟᱹᱱᱤᱡ ᱫᱚ ᱦᱩᱭᱩᱜ ᱠᱟᱱᱟᱭ ᱠᱳᱥᱚᱞᱞᱟ ᱦᱮᱢᱵᱨᱚᱢ, ᱟᱹᱛᱩ ᱯᱳᱥᱴᱟ ᱚᱯᱷᱤᱥ ᱠᱟᱭᱛᱤ, ᱡᱮᱞᱟ ᱵᱚᱨᱫᱷᱚᱢᱟᱱ᱾ ᱫᱮᱞᱟ ᱛᱟᱦᱞᱮ ᱟᱸᱡᱚᱢ ᱞᱮᱜᱮ ᱵᱚᱱ ᱚᱱᱟ ᱢᱟᱹᱱᱢᱤ ᱠᱟᱹᱦᱱᱤ᱾ 5 ᱢᱟᱦᱟ ᱫᱷᱩᱨᱭᱟᱹᱭ ᱡᱟᱹᱯᱩᱫ ᱮᱫᱟ᱾ ᱢᱤᱫ ᱞᱮᱛᱟᱲ ᱢᱤᱫ ᱞᱮᱠᱟ ᱵᱟᱝ ᱮ ᱫᱟᱜ ᱮᱫ ᱨᱮᱦᱚᱸ, ᱚᱠᱛᱮ ᱚᱠᱛᱮ ᱦᱚᱭ ᱟᱛᱮᱭ ᱫᱟᱜ ᱮᱫ ᱠᱟᱱᱟ᱾ ᱟᱥᱚᱲ ᱨᱮᱭᱟᱜ ᱧᱩᱛᱩᱢ ᱵᱟᱹᱱᱩᱜᱼᱟ᱾ 30 ᱥᱮᱨᱢᱟ ᱞᱟᱦᱟ ᱵᱟᱝᱢᱟ ᱱᱚᱝᱠᱟ ᱜᱮᱭ ᱡᱟᱹᱯᱩᱫ ᱞᱮᱫᱟ᱾ ᱩᱱ ᱚᱠᱛᱚ ᱨᱮᱭᱟᱜ ᱵᱩᱱᱱᱟᱹ ᱡᱟᱦᱟᱸᱭ ᱠᱚ ᱧᱮᱞ ᱟᱠᱟᱫᱟ, ᱱᱚᱣᱟ ᱫᱟᱜ ᱡᱟᱹᱯᱩᱫ ᱧᱮᱞ ᱠᱟᱛᱮ ᱚᱱᱟ ᱠᱟᱛᱷᱟ ᱱᱤᱛᱚᱜ ᱫᱤᱥᱟᱹ ᱦᱤᱡᱩᱜ ᱠᱟᱱ ᱛᱟᱠᱚᱣᱟ᱾ ᱩᱱ ᱚᱠᱛᱚ ᱱᱚᱣᱟ ᱨᱟᱭᱠᱟᱠᱲᱟ ᱮᱞᱟᱠᱟ ᱨᱮ ᱫᱚᱢᱮᱭ ᱵᱩᱱᱱᱟᱹ ᱞᱮᱫ ᱛᱟᱦᱮᱸ᱾ ᱥᱤᱢ, ᱥᱩᱠᱨᱤ, ᱢᱮᱨᱚᱢ, ᱰᱟᱝᱨᱤ ᱥᱟᱶᱛᱮ ᱢᱟᱹᱱᱢᱤ ᱦᱚᱸᱠᱚ ᱟᱹᱛᱩ ᱞᱮᱱᱟ᱾ ᱚᱱᱟ ᱵᱩᱱᱱᱟᱹ ᱟᱹᱛᱷᱟᱹᱱ ᱢᱟᱹᱱᱢᱤᱭᱟᱜ ᱡᱤᱣᱤᱭ ᱱᱟᱥᱟᱣ ᱞᱮᱫᱟ᱾ ᱟᱹᱛᱩ ᱞᱮᱫᱟᱭ ᱫᱷᱚᱱ ᱫᱩᱨᱤᱵᱽ, ᱚᱲᱟᱜ ᱫᱩᱣᱟᱹᱨ, ᱫᱟᱞᱠᱟᱣ ᱨᱟᱠᱟᱵ ᱞᱮᱱ ᱠᱷᱮᱛ ᱨᱮᱭᱟᱜ ᱦᱳᱲᱳ ᱫᱟᱨᱮᱭ ᱥᱮᱭᱟ ᱞᱮᱫᱟ ᱠᱷᱮᱛ ᱨᱮᱜᱮ᱾ ᱢᱟᱹᱱᱢᱤ ᱦᱚᱯᱚᱱ ᱟᱹᱰᱤ ᱢᱩᱦᱤᱢ ᱨᱮᱠᱚ ᱯᱟᱲᱟᱣ ᱞᱮᱱᱟ᱾ ᱦᱟᱸᱰᱮ ᱱᱟᱰᱮ ᱡᱟᱦᱟᱸ ᱞᱮᱠᱟᱛᱮ ᱡᱟᱦᱟᱸᱭ ᱵᱟᱧᱪᱟᱣ ᱠᱚ ᱛᱟᱦᱮᱸ ᱠᱟᱱᱟ, ᱫᱟᱜ ᱟᱬᱜᱚᱭᱮᱱ ᱛᱟᱭᱚᱢ ᱡᱮᱠᱷᱚᱱ ᱠᱚ ᱨᱩᱣᱟᱹᱲ ᱦᱮᱡ ᱮᱱᱟ, ᱩᱱ ᱫᱚ ᱟᱯᱱᱟᱨᱟᱜ ᱵᱷᱤᱴᱟᱹᱢᱟᱹᱴᱤ ᱦᱚᱸ ᱴᱷᱤᱠᱟᱹᱱ ᱥᱟᱺᱦᱤᱡ ᱴᱷᱟᱹᱣᱠᱟᱹ ᱨᱮ ᱚᱥᱩᱵᱤᱫᱷᱟ ᱦᱩᱭ ᱞᱮᱱ ᱛᱟᱠᱚᱣᱟ, ᱪᱮᱫᱟᱜ ᱥᱮ ᱦᱟᱥᱟ ᱚᱲᱟᱜ ᱠᱚᱫᱚ ᱦᱟᱥᱟ ᱨᱮ ᱢᱮᱥᱟᱣ ᱞᱮᱱᱟ᱾ ᱵᱩᱱᱱᱟᱹ ᱚᱠᱛᱚ ᱡᱮᱢᱚᱱ ᱟᱭᱢᱟ ᱦᱚᱲ ᱠᱚ ᱜᱚᱡ ᱞᱮᱱᱟ, ᱚᱱᱠᱟ ᱜᱮ ᱵᱩᱱᱱᱟᱹ ᱛᱟᱭᱚᱢ ᱦᱚᱸ ᱟᱭᱢᱟ ᱦᱚᱲ ᱠᱚ ᱜᱚᱡ ᱞᱮᱱ ᱛᱟᱦᱮᱸᱫ᱾ ᱡᱚᱢᱟᱜ ᱧᱩᱣᱟᱜ ᱛᱚ ᱵᱟᱝ ᱜᱮ ᱛᱟᱦᱮᱸ ᱠᱟᱱᱟ, ᱚᱱᱟ ᱥᱟᱶᱛᱮ ᱧᱩ ᱞᱟᱹᱜᱤᱫ ᱛᱮ ᱵᱷᱟᱜᱮ ᱫᱟᱜ ᱦᱚᱸ ᱵᱟᱝ ᱛᱟᱦᱮᱸ ᱠᱟᱱᱟ᱾ ᱰᱷᱮᱠᱚᱡ ᱠᱚᱞ ᱨᱮᱭᱟᱜ ᱫᱟᱜ ᱟᱨ ᱠᱩᱧ ᱫᱟᱜ ᱨᱮ ᱚᱸᱡᱽᱨᱟ ᱫᱟᱜ ᱢᱮᱥᱟ ᱞᱮᱱᱛᱮ ᱚᱠᱟ ᱫᱟᱜ ᱦᱚᱸ ᱧᱩ ᱞᱮᱠᱟ ᱫᱚ ᱵᱟᱝ ᱛᱟᱦᱮᱸ ᱠᱟᱱᱟ᱾ ᱢᱮᱱᱠᱷᱟᱱ ᱵᱟᱝ ᱧᱩ ᱠᱟᱛᱮ ᱦᱚᱸ ᱩᱯᱟᱹᱭ ᱫᱚ ᱵᱟᱝ ᱛᱟᱦᱮᱸ ᱠᱟᱱᱟ᱾ ᱚᱱᱟᱛᱮ ᱨᱳᱜᱽ ᱵᱤᱜᱷᱤᱱ ᱦᱩᱭ ᱠᱟᱛᱮ ᱟᱹᱛᱷᱟᱹᱱ ᱦᱚᱲ ᱠᱚ ᱵᱷᱟᱨᱟᱵᱷᱟᱴ ᱞᱮᱱ ᱛᱟᱦᱮᱸᱫ᱾ ᱚᱱᱟ ᱵᱩᱱᱱᱟᱹ ᱡᱟᱦᱟᱸᱭ ᱠᱚ ᱧᱮᱞ ᱟᱠᱟᱫᱟ, ᱱᱚᱣᱟ ᱡᱟᱨᱜᱮ ᱡᱟᱹᱯᱩᱫ ᱩᱱ ᱨᱮᱭᱟᱜ ᱠᱟᱛᱷᱟᱭ ᱫᱤᱥᱟᱹ ᱟᱠᱚ ᱠᱟᱱᱟ᱾ ᱫᱤᱥᱟᱹ ᱠᱟᱛᱮ ᱵᱚᱛᱚᱨ ᱛᱮ ᱞᱩᱯᱩᱡ ᱞᱩᱯᱩᱡᱚᱜ ᱠᱟᱱᱟ ᱠᱚ᱾ ᱯᱟᱪᱮᱫ ᱱᱚᱣᱟ ᱡᱟᱨᱜᱮ ᱡᱟᱹᱯᱩᱫ ᱚᱱᱟ 30 ᱥᱮᱨᱢᱟ ᱞᱟᱦᱟ ᱨᱮᱭᱟᱜ ᱫᱩᱠ ᱛᱟᱹᱯ ᱜᱮᱭ ᱜᱮᱢᱮᱨ ᱟᱹᱜᱩᱭᱮᱫ ᱠᱟᱱᱟ᱾ ᱚᱱᱟ ᱵᱟᱹᱲᱤᱡ ᱩᱱᱩᱭᱦᱟᱹᱨ ᱨᱮᱭᱟᱜ ᱵᱚᱛᱚᱨ ᱛᱮ ᱡᱤᱣᱤ ᱡᱟᱹᱛᱤ ᱛᱷᱟᱨᱢᱟᱨᱟᱣᱚᱜ ᱠᱟᱱ ᱛᱟᱠᱚᱣᱟ᱾ ᱵᱚᱛᱚᱨ ᱛᱮᱠᱚ ᱪᱚᱢᱚᱞ ᱪᱚᱢᱚᱞᱚᱜ ᱠᱟᱱᱟ᱾ ᱮᱠᱮᱱ ᱚᱱᱟ ᱥᱩᱢᱩᱝ ᱫᱚ ᱵᱟᱝ, ᱵᱷᱟᱫᱚᱨ ᱵᱚᱸᱜᱟ ᱫᱚ ᱥᱟᱱᱛᱟᱲ ᱟᱨ ᱨᱮᱸᱜᱮᱡ ᱢᱟᱹᱱᱢᱤ ᱠᱚᱴᱷᱮᱱ ᱦᱟᱞᱟᱠ ᱨᱮᱭᱟᱜ ᱚᱠᱛᱚ ᱠᱟᱱᱟ᱾ ᱡᱚᱢᱟᱜ ᱧᱩᱣᱟᱜ ᱡᱚᱛᱚ ᱦᱚᱲᱟᱜ ᱚᱲᱟᱜ ᱨᱮᱫᱚ ᱵᱟᱝ ᱛᱟᱦᱮᱱᱟ᱾ ᱵᱤᱨ ᱯᱟᱠᱟᱲ ᱨᱮᱭᱟᱜ ᱟᱲᱟᱜ ᱥᱟᱠᱟᱢ, ᱡᱚ ᱵᱤᱞᱤ, ᱫᱟ ᱡᱚᱢ ᱠᱟᱛᱮ ᱡᱟᱦᱟᱸ ᱞᱮᱠᱟᱛᱮ ᱜᱤᱫᱟᱹᱨ ᱯᱤᱫᱟᱹᱨ ᱟᱛᱮ ᱫᱤᱱ ᱠᱚ ᱠᱷᱮᱢᱟᱣᱟ᱾ ᱚᱱᱟ ᱵᱤᱨ ᱦᱚᱸ ᱟᱫᱚ ᱥᱮᱫᱟᱭ ᱞᱮᱠᱟ ᱵᱟᱹᱱᱩᱜ ᱟᱠᱟᱫᱟ, ᱡᱚᱛᱚ ᱜᱮ ᱩᱡᱟᱹᱲ ᱟᱠᱟᱱᱟ᱾ ᱟᱨ ᱡᱮ ᱩᱰᱟᱹᱝ ᱢᱮᱱᱟᱜ ᱟᱠᱟᱫᱟ, ᱚᱱᱟ ᱦᱚᱸ ᱵᱟᱱ ᱫᱟᱜ ᱛᱮ ᱰᱩᱵᱩᱡ ᱟᱠᱟᱱᱟ᱾ ᱟᱨ ᱱᱚᱣᱟ ᱡᱟᱹᱯᱩᱫ ᱨᱮ ᱛᱩᱢᱟᱹᱞ ᱟᱬᱜᱚ ᱵᱟᱝ ᱥᱚᱦᱚᱡᱟ᱾ ᱚᱲᱟᱜ ᱠᱷᱚᱱ ᱚᱰᱚᱠᱚᱜ ᱨᱮᱭᱟᱜ ᱜᱮ ᱩᱯᱟᱹᱭ ᱵᱟᱹᱱᱩᱜ ᱟᱠᱟᱫᱟ᱾ ᱪᱟᱥ ᱨᱮᱭᱟᱜ ᱡᱚᱱᱰᱨᱟ ᱥᱟᱧᱪᱟᱣ ᱫᱚᱦᱚ ᱞᱳᱵᱳᱜ ᱠᱷᱚᱫᱮ ᱦᱚᱸ ᱱᱚᱣᱟ ᱡᱟᱹᱯᱩᱫ ᱨᱮᱠᱚ ᱡᱚᱢ ᱪᱟᱵᱟ ᱟᱠᱟᱫᱟ᱾ ᱜᱤᱫᱟᱹᱨ ᱯᱤᱫᱟᱹᱨ ᱟᱛᱮ ᱫᱚᱢᱮ ᱜᱮ ᱦᱟᱞᱟᱠ ᱨᱮ ᱢᱮᱱᱟᱜ ᱟᱠᱟᱫ ᱠᱚᱣᱟ᱾ ᱢᱤᱢᱤᱫ ᱚᱠᱛᱚ ᱯᱟᱨᱚᱢᱚᱜ ᱥᱟᱶ ᱥᱟᱶᱛᱮ ᱢᱤᱫ ᱢᱤᱫ ᱞᱮᱠᱟᱱ ᱵᱤᱯᱚᱫ ᱨᱮᱭᱟᱜ ᱠᱷᱚᱵᱚᱨ ᱪᱷᱟᱨᱟᱣᱚᱜ ᱠᱟᱱᱟ᱾ ᱵᱩᱡᱷᱟᱹᱣᱟᱱ ᱦᱚᱲ ᱠᱚ ᱢᱮᱢᱮᱱ ᱠᱟᱱᱟ, ᱱᱚᱣᱟ ᱨᱟᱭᱠᱟᱠᱲᱟ ᱟᱹᱛᱩ ᱠᱷᱚᱱ ᱱᱤᱛ ᱜᱮ ᱵᱟᱝ ᱥᱟᱦᱟ ᱞᱮᱱᱠᱷᱟᱱ 30 ᱥᱮᱨᱢᱟ ᱞᱟᱦᱟ ᱨᱮᱱᱟᱜ ᱵᱩᱱᱱᱟᱹ ᱞᱮᱠᱟ ᱵᱟᱹᱲᱤᱡ ᱚᱵᱚᱥᱛᱟ ᱦᱩᱭ ᱫᱟᱲᱮᱭᱟᱜᱼᱟ᱾ ᱚᱱᱟᱛᱮ ᱡᱷᱚᱛᱚ ᱠᱚ ᱵᱷᱟᱵᱽᱱᱟᱜ ᱠᱟᱱᱟ, ᱩᱥᱩᱞ ᱧᱚᱜ ᱴᱷᱟᱶ ᱨᱮ ᱥᱮᱱᱚᱜ ᱦᱩᱭᱩᱜᱼᱟ᱾ ᱱᱚᱣᱟ ᱥᱩᱨ ᱨᱮ ᱩᱥᱩᱞ ᱧᱚᱜ ᱴᱷᱟᱶ ᱢᱮᱱᱛᱮ ᱫᱚ ᱦᱟᱱᱟ ᱞᱟᱸᱵᱮ ᱵᱩᱨᱩ᱾ ᱚᱱᱟ ᱦᱚᱸ ᱱᱚᱰᱮ ᱠᱷᱚᱱᱟᱜ ᱫᱚ ᱫᱚᱢᱮ ᱜᱮ ᱥᱟᱺᱜᱤᱧ ᱜᱮᱭᱟ᱾ ᱮᱱᱦᱚᱸ ᱚᱸᱰᱮ ᱜᱮ ᱥᱮᱱᱚᱜ ᱵᱮᱜᱚᱨ ᱩᱯᱟᱹᱭ ᱫᱚ ᱵᱟᱹᱱᱩᱜ ᱟᱠᱟᱫᱟ᱾ ᱜᱷᱮᱸᱴ ᱢᱚᱴ, ᱜᱤᱫᱽᱨᱟᱹ ᱯᱤᱫᱽᱨᱟᱹ ᱟᱛᱮ ᱞᱚᱦᱚᱫ ᱞᱚᱦᱚᱫ ᱛᱮ ᱥᱮᱱᱚᱜ ᱦᱩᱭᱩᱜᱼᱟ᱾ ᱞᱟᱛᱟᱨ ᱡᱚᱞᱟ ᱨᱮᱭᱟᱜ ᱫᱟᱜ ᱡᱟᱹᱥᱛᱤᱜ ᱠᱟᱱᱟ, ᱢᱮᱱ ᱜᱟᱱᱚᱜᱼᱟ ᱡᱚᱡᱚᱢᱤᱡ ᱞᱮᱠᱟᱭ ᱞᱟᱦᱟ ᱦᱤᱡᱩᱜ ᱠᱟᱱᱟ᱾ ᱩᱱᱟᱹᱜ ᱦᱚᱲ ᱚᱱᱟ ᱞᱟᱸᱵᱮ ᱵᱩᱨᱩ ᱨᱮ ᱥᱟᱦᱚᱵ ᱟᱠᱚ ᱪᱤᱠᱟᱹᱛᱮ? ᱱᱚᱝᱠᱟ ᱵᱷᱟᱵᱽᱱᱟ ᱫᱚ ᱟᱭᱢᱟ ᱦᱚᱲᱟᱜ ᱵᱷᱤᱛᱤᱨ ᱨᱮ ᱥᱮᱴᱮᱨ ᱟᱠᱟᱱᱟ᱾ ᱚᱱᱟ ᱵᱮᱜᱚᱨ ᱵᱤᱧ ᱠᱤᱫᱤᱧ, ᱱᱟᱱᱟ ᱦᱩᱱᱟᱹᱨ ᱡᱤᱵᱽ ᱡᱤᱭᱟᱹᱞᱤ ᱞᱟᱦᱟ ᱨᱮᱜᱮ ᱞᱟᱸᱵᱮ ᱵᱩᱨᱩ ᱨᱮ ᱟᱥᱨᱟ ᱠᱚ ᱦᱟᱛᱟᱣ ᱟᱠᱟᱫᱟ᱾ ᱮᱱᱦᱚᱸ ᱵᱟᱧᱪᱟᱜ ᱦᱩᱭᱩᱜᱼᱟ᱾ ᱵᱟᱧᱪᱟᱜ ᱞᱟᱹᱜᱤᱫ ᱛᱮ ᱩᱱᱠᱩ ᱥᱟᱶ ᱜᱮ ᱛᱟᱦᱮᱱ ᱦᱩᱭᱩᱜᱼᱟ᱾ ᱡᱚᱛᱚ ᱠᱚᱣᱟᱜ ᱜᱮ ᱡᱤᱣᱤ ᱨᱮᱭᱟᱜ ᱵᱚᱛᱚᱨ, ᱞᱟᱹᱲᱦᱟᱹᱭ ᱠᱟᱛᱮ ᱵᱟᱧᱪᱟᱜ ᱦᱩᱭᱩᱜᱼᱟ᱾ ᱨᱟᱭᱠᱟᱠᱲᱟ ᱟᱛᱳ ᱫᱚ ᱯᱚᱪᱷᱤᱢ ᱵᱟᱝᱞᱟ ᱨᱮᱭᱟᱜ ᱢᱤᱫᱴᱟᱝ ᱟᱛᱳ, ᱢᱮᱱ ᱜᱟᱱᱚᱜᱼᱟ ᱨᱮᱸᱜᱮᱡ ᱥᱟᱱᱛᱟᱲ ᱟᱛᱳ᱾ ᱥᱟᱱᱛᱟᱲ ᱡᱟᱹᱥᱛᱤ ᱢᱮᱱᱟᱜ ᱟᱠᱟᱫ ᱠᱚ ᱨᱮᱦᱚᱸ ᱠᱩᱬᱵᱤ ᱢᱟᱦᱟᱛᱚ ᱠᱚ ᱦᱮᱱᱟᱜ ᱟᱠᱟᱫ ᱠᱚᱣᱟ᱾ ᱡᱚᱛᱚ ᱦᱚᱲᱟᱜ ᱵᱷᱤᱛᱨᱤ ᱨᱮ ᱱᱟᱯᱟᱭ ᱥᱟᱹᱜᱟᱹᱭ ᱢᱮᱱᱟᱜ ᱟᱠᱟᱫᱟ᱾ ᱱᱚᱣᱟ ᱥᱟᱹᱜᱟᱹᱭ ᱛᱮᱭᱟᱨ ᱨᱟᱠᱟᱵ ᱨᱮᱭᱟᱜ ᱢᱟᱨᱟᱝ ᱚᱡᱮ ᱫᱚ ᱱᱚᱣᱟ ᱨᱟᱭᱠᱟᱠᱲᱟ ᱟᱛᱳ ᱨᱮ ᱡᱟᱦᱟᱸᱭ ᱥᱟᱱᱛᱟᱲ ᱵᱟᱝ ᱠᱟᱱᱟ ᱠᱚ, ᱩᱱᱠᱩ ᱦᱚᱸ ᱥᱟᱱᱛᱟᱲᱤ ᱛᱮ ᱨᱚᱲ ᱫᱚᱠᱚ ᱵᱟᱰᱟᱭᱟ᱾ ᱟᱹᱰᱤ ᱥᱮᱫᱟᱭ ᱠᱷᱚᱱᱟᱜ ᱥᱩᱨ ᱥᱩᱯᱩᱨ ᱢᱮᱱᱟᱜ ᱟᱠᱟᱫ ᱠᱚᱛᱮ ᱱᱚᱝᱠᱟ ᱫᱚ ᱦᱩᱭ ᱟᱠᱟᱱᱟ᱾ ᱥᱩᱠ ᱫᱩᱠ, ᱵᱤᱦᱟᱹ ᱵᱟᱯᱞᱟ, ᱵᱚᱸᱜᱟ ᱵᱩᱨᱩ ᱨᱮ ᱥᱟᱱᱟᱢᱟᱜ ᱠᱚ ᱮᱯᱮᱢ ᱪᱟᱯᱟᱞᱟ᱾ ᱢᱟᱹᱱᱢᱤ ᱥᱟᱶ ᱢᱟᱹᱱᱢᱤᱭᱟᱜ ᱥᱟᱹᱜᱟᱹᱭ ᱫᱚ ᱡᱟᱹᱱᱤᱡ ᱱᱚᱝᱠᱟ ᱜᱮ ᱦᱩᱭᱩᱜ ᱡᱟᱹᱨᱩᱲ ᱢᱮᱱᱟᱜ ᱟᱠᱟᱫᱟ᱾ ᱱᱚᱣᱟ ᱟᱛᱳ ᱫᱷᱟᱨᱮ ᱫᱷᱟᱨᱮ ᱛᱮ ᱢᱤᱫᱴᱟᱝ ᱜᱟᱰᱟ ᱢᱮᱱᱟᱜ ᱟᱠᱟᱫᱟ, ᱢᱮᱛᱟᱜᱼᱟ ᱠᱚ ᱨᱟᱝᱠᱤᱱᱤ ᱜᱟᱰᱟ᱾ ᱨᱟᱝᱠᱤᱱᱤ ᱵᱚᱸᱜᱟ ᱢᱟᱹᱭᱟᱜ ᱧᱩᱛᱩᱢ ᱱᱚᱣᱟ ᱜᱟᱰᱟ ᱥᱟᱶ ᱪᱮᱫᱟᱜ ᱡᱚᱦᱚᱲᱟᱣ ᱟᱠᱟᱱᱟ, ᱚᱱᱟ ᱫᱚ ᱵᱟᱰᱟᱭ ᱵᱟᱹᱱᱩᱜᱼᱟ᱾ ᱢᱮᱱᱠᱷᱟᱱ ᱨᱟᱝᱠᱤᱱᱤ ᱜᱟᱰᱟ ᱢᱮᱱ ᱛᱮᱜᱮ ᱦᱚᱲ ᱠᱚ ᱵᱟᱰᱟᱭᱟ᱾ ᱱᱚᱣᱟ ᱨᱟᱝᱠᱤᱱᱤ ᱜᱟᱰᱟ ᱫᱚ ᱡᱷᱟᱨᱱᱟ ᱫᱟᱜ ᱠᱷᱚᱱ ᱛᱮᱭᱟᱨ ᱟᱠᱟᱱᱟ᱾ ᱡᱟᱣ ᱪᱟᱸᱫᱚ ᱜᱮ ᱞᱤᱸᱜᱤᱱᱟ, ᱚᱱᱟᱛᱮ ᱱᱚᱣᱟ ᱫᱚ ᱡᱤᱭᱟᱹᱲ ᱡᱷᱟᱨᱱᱟ ᱦᱚᱸᱠᱚ ᱢᱮᱛᱟᱜ ᱜᱮᱭᱟ᱾ ᱨᱟᱝᱠᱤᱱᱤ ᱜᱟᱰᱟ ᱞᱤᱸᱜᱤ ᱥᱮᱱ ᱟᱠᱟᱱ ᱛᱮ ᱢᱤᱫᱴᱟᱝ ᱢᱟᱨᱟᱝ ᱱᱟᱹᱭ ᱨᱮ ᱞᱤᱸᱜᱤ ᱟᱬᱜᱚ ᱟᱠᱟᱱᱟ᱾ ᱱᱚᱣᱟ ᱜᱟᱰᱟ ᱨᱮᱭᱟᱜ ᱪᱮᱛᱟᱱ ᱦᱟᱥᱟ ᱜᱮ ᱨᱟᱭᱠᱟᱠᱲᱟ ᱨᱮᱱ ᱦᱚᱲ ᱫᱚ ᱞᱟᱛᱟᱨ ᱡᱚᱞᱟ ᱠᱚ ᱢᱮᱛᱟᱜ ᱠᱟᱱᱟ᱾ ᱡᱤᱭᱟᱹᱲ ᱡᱷᱟᱨᱱᱟ ᱠᱷᱚᱱ ᱛᱮᱭᱟᱨ ᱟᱠᱟᱱ ᱛᱮ ᱱᱚᱣᱟ ᱜᱟᱰᱟ ᱨᱟᱭᱠᱟᱠᱲᱟ ᱨᱮᱱ ᱦᱚᱲᱟᱜ ᱡᱤᱣᱤ ᱱᱟᱹᱭ, ᱡᱤᱣᱤ ᱞᱟᱹᱭ ᱜᱟᱱᱚᱜᱼᱟ᱾ ᱡᱟᱦᱟᱸ ᱥᱮᱨᱢᱟ ᱵᱷᱟᱜᱮ ᱵᱟᱝ ᱮ ᱥᱟᱶᱟᱭᱟ, ᱚᱱᱟ ᱥᱮᱨᱢᱟ ᱫᱚ ᱨᱟᱝᱠᱤᱱᱤ ᱜᱟᱰᱟ ᱪᱮᱛᱟᱱ ᱨᱮᱜᱮ ᱴᱮᱦᱟᱴ ᱛᱟᱦᱮᱱᱟ ᱱᱚᱣᱟ ᱮᱞᱟᱠᱟ ᱨᱮᱱᱟᱜ ᱪᱟᱥᱵᱟᱥ᱾ 5 ᱢᱟᱦᱟ ᱫᱷᱩᱨᱤᱭᱟᱹᱭ ᱡᱟᱹᱯᱩᱫᱮᱫ ᱛᱮ ᱨᱟᱝᱠᱤᱱᱤᱭᱟᱜ ᱨᱩᱯ ᱜᱮ ᱯᱟᱞᱴᱟᱣ ᱟᱠᱟᱱᱟ᱾ ᱚᱱᱟᱛᱮ ᱞᱟᱛᱟᱨ ᱡᱚᱞᱟ ᱫᱚ ᱛᱮᱦᱮᱧ ᱪᱮᱦᱮᱞ ᱪᱮᱯᱮᱞ ᱨᱟᱠᱟᱵ ᱟᱠᱟᱱᱟ ᱵᱟᱱ ᱫᱟᱜ ᱛᱮ᱾ ᱨᱟᱭᱠᱟᱠᱲᱟ ᱨᱮᱭᱟᱜ ᱞᱟᱛᱟᱨ ᱠᱩᱞᱦᱤ ᱨᱮ ᱡᱷᱟᱨᱱᱟ ᱛᱟᱠᱚᱣᱟᱜ ᱚᱲᱟᱜ ᱫᱚ᱾ ᱡᱷᱟᱨᱱᱟ ᱫᱚ ᱫᱟᱲᱢᱟᱠᱟᱲ ᱠᱮᱴᱮᱡ ᱠᱩᱲᱤ᱾ ᱡᱟᱶᱟᱭ ᱚᱲᱟᱜ ᱫᱚ ᱥᱩᱠ ᱨᱮᱭᱟᱜ ᱫᱚ ᱵᱟᱝ ᱦᱩᱭ ᱟᱠᱟᱱ ᱛᱟᱭᱟ᱾ ᱚᱱᱟ ᱫᱚ ᱪᱷᱟᱹᱲᱦᱟᱹᱛᱩᱣᱟᱹ ᱥᱮ ᱪᱷᱟᱹᱰᱣᱤ ᱠᱟᱱᱟᱭ᱾ ᱵᱟᱯᱞᱟ ᱦᱩᱭ ᱞᱮᱱᱟ ᱛᱟᱞᱟ ᱠᱩᱞᱦᱤ ᱨᱮᱱ ᱵᱷᱟᱹᱭᱫᱟᱹᱨ ᱵᱮᱥᱨᱟ ᱥᱟᱶ, ᱛᱮᱦᱮᱧ ᱠᱷᱚᱱ 7 ᱥᱮᱨᱢᱟ ᱞᱟᱦᱟ᱾ 3 ᱥᱮᱨᱢᱟ ᱡᱟᱦᱟᱸ ᱞᱮᱠᱟᱛᱮᱭ ᱥᱚᱝᱥᱟᱨ ᱞᱮᱫᱟ, ᱚᱱᱟ ᱛᱟᱭᱚᱢ ᱜᱮᱭ ᱨᱩᱣᱟᱹᱲ ᱦᱮᱡ ᱟᱠᱟᱱᱟ ᱟᱯᱟ ᱵᱟᱨᱮ ᱚᱲᱟᱜ ᱛᱮ᱾ ᱵᱟᱯᱞᱟ 1 ᱥᱮᱨᱢᱟ ᱛᱟᱭᱚᱢ ᱜᱮ ᱟᱹᱠᱤᱱ ᱛᱟᱞᱟᱨᱮ ᱥᱤᱨᱡᱟᱹᱣ ᱟᱠᱟᱱᱟ ᱠᱟᱹᱭᱡᱟᱹ ᱠᱷᱟᱹᱯᱟᱹᱨᱤ᱾ ᱚᱱᱟ ᱠᱟᱹᱭᱡᱟᱹ ᱠᱷᱟᱹᱯᱟᱹᱨᱤ ᱥᱮᱴᱮᱨ ᱞᱮᱱ ᱛᱟᱦᱮᱸ ᱫᱤᱱᱟᱹᱢ ᱨᱮᱭᱟᱜ ᱫᱟᱞ ᱫᱟᱯᱟᱞ ᱨᱮ᱾ ᱥᱟᱹᱨᱤ ᱠᱟᱛᱷᱟ ᱫᱚ ᱪᱮᱫ? ᱵᱷᱟᱹᱭᱫᱟᱹᱨ ᱫᱚ ᱦᱟᱺᱰᱤ ᱯᱟᱹᱣᱨᱟᱹ ᱨᱮᱭ ᱡᱚᱵᱮ ᱠᱚᱜ ᱠᱟᱱ ᱛᱟᱦᱮᱸ᱾ ᱟᱨ ᱱᱚᱣᱟ ᱜᱮ ᱠᱷᱟᱹᱯᱟᱹᱨᱤ ᱨᱮᱭᱟᱜ ᱟᱥᱚᱞ ᱥᱩᱥᱤ ᱫᱚ᱾ ᱚᱱᱟ ᱵᱮᱜᱚᱨ ᱵᱟᱯᱞᱟ 2 ᱥᱮᱨᱢᱟ ᱛᱟᱭᱚᱢ ᱦᱚᱸ ᱜᱤᱫᱽᱨᱟᱹ ᱯᱤᱫᱽᱨᱟᱹ ᱦᱚᱸ ᱵᱟᱠᱚ ᱦᱩᱭ ᱞᱮᱱᱟ᱾ ᱪᱮᱫ ᱦᱚᱛᱮᱡ ᱛᱮ ᱟᱨ ᱚᱠᱚᱭᱟᱜ ᱦᱚᱲᱢᱚ ᱨᱮᱭᱟᱜ ᱚᱥᱩᱵᱤᱫᱷᱟ ᱠᱷᱟᱹᱛᱤᱨ ᱜᱤᱫᱽᱨᱟᱹ ᱵᱟᱠᱚ ᱦᱩᱭ ᱟᱠᱟᱱ ᱛᱟᱹᱠᱤᱱᱟ, ᱚᱱᱟ ᱞᱟᱹᱜᱤᱫ ᱛᱮ ᱵᱷᱟᱹᱭᱫᱟᱹᱨ ᱛᱤᱥ ᱦᱚᱸ ᱵᱟᱝ ᱮ ᱠᱷᱚᱡᱽ ᱛᱚᱞᱟᱥ ᱟᱠᱟᱫᱟ᱾ ᱮᱠᱮᱱ ᱚᱱᱟ ᱫᱚ ᱵᱟᱝ, ᱨᱟᱱ ᱨᱮᱦᱮᱫ ᱞᱟᱹᱜᱤᱫ ᱚᱡᱷᱟ ᱚᱲᱟᱜ ᱦᱚᱸ ᱵᱟᱹᱠᱤᱱ ᱥᱮᱱ ᱵᱟᱲᱟ ᱟᱠᱟᱱᱟ᱾ ᱢᱮᱱᱠᱷᱟᱱ ᱥᱟᱱᱟᱢ ᱫᱟᱭ ᱫᱚᱥ ᱞᱟᱫᱮ ᱞᱮᱱᱟ ᱡᱷᱟᱨᱱᱟ ᱪᱮᱛᱟᱱ ᱨᱮ᱾ ᱵᱷᱟᱹᱭᱫᱟᱹᱨ ᱨᱮᱱ ᱚᱲᱟᱜ ᱦᱚᱲ ᱦᱚᱸ ᱱᱚᱣᱟ ᱦᱚᱛᱮᱡ ᱛᱮ ᱡᱷᱟᱨᱱᱟ ᱜᱮᱠᱚ ᱫᱚᱥ ᱟᱠᱟᱫᱮᱭᱟ᱾ ᱡᱷᱟᱨᱱᱟ ᱥᱚᱝᱥᱟᱨ ᱞᱟᱹᱜᱤᱫ ᱛᱮ ᱥᱟᱱᱟᱢᱟᱜ ᱜᱮ ᱢᱮᱫ ᱡᱟᱹᱯᱤᱫ ᱠᱟᱛᱮᱭ ᱥᱟᱦᱟᱣ ᱟᱠᱟᱫᱟ᱾ ᱢᱤᱫ ᱦᱚᱲᱟᱜ ᱵᱷᱤᱛᱨᱤ ᱨᱮ ᱡᱟᱦᱟᱸ ᱛᱤᱱᱟᱹᱜ ᱜᱮ ᱥᱟᱦᱟᱣ ᱫᱟᱲᱮ ᱛᱟᱦᱮᱸ ᱦᱚᱪᱚᱣᱟᱱ, ᱚᱱᱟ ᱨᱮᱭᱟᱜ ᱦᱚᱸ ᱥᱤᱢᱟᱹ ᱛᱟᱦᱮᱱᱟ᱾ ᱚᱱᱟᱛᱮ ᱵᱟᱯᱞᱟ 3 ᱥᱮᱨᱢᱟ ᱛᱟᱭᱚᱢ ᱠᱟᱹᱦᱤᱥ ᱟᱨ ᱵᱤᱪᱷᱚᱠ ᱢᱚᱱᱮᱛᱮ ᱢᱤᱫ ᱫᱤᱱ ᱢᱮᱫ ᱫᱟᱜ ᱡᱚᱨᱚ ᱡᱚᱨᱚ ᱛᱮ ᱨᱩᱣᱟᱹᱲ ᱦᱮᱡ ᱦᱩᱭ ᱞᱮᱱ ᱛᱟᱭᱟ ᱟᱯᱟᱵᱟᱨᱮ ᱚᱲᱟᱜ ᱛᱮ᱾ ᱡᱷᱟᱨᱱᱟ ᱛᱟᱠᱚ ᱫᱚᱠᱚ ᱯᱮ ᱵᱚᱭᱦᱟᱜᱼᱟ᱾ ᱟᱡ ᱜᱮᱭ ᱢᱟᱨᱟᱝᱟ ᱟᱨ ᱦᱩᱰᱤᱧ ᱠᱤᱱ ᱫᱚ ᱠᱚᱲᱟ ᱵᱚᱭᱦᱟ᱾ ᱵᱟᱱᱟ ᱦᱚᱲ ᱜᱮᱠᱚ ᱦᱚᱲ ᱡᱚᱲ ᱟᱠᱟᱫ ᱠᱤᱱᱟ᱾ ᱜᱚ ᱵᱟᱵᱟ ᱫᱚ ᱵᱟᱹᱱᱩᱜ ᱟᱠᱟᱫ ᱠᱤᱱᱟ᱾ ᱵᱚᱭᱦᱟ ᱢᱤᱫ ᱥᱚᱝᱥᱟᱨ ᱨᱮᱜᱮ ᱢᱮᱱᱟᱜ ᱟᱠᱟᱫ ᱠᱤᱱᱟ᱾ ᱜᱚ ᱵᱟᱵᱟ ᱵᱟᱹᱱᱩᱜ ᱟᱠᱟᱫ ᱠᱤᱱ ᱨᱮᱦᱚᱸ ᱡᱷᱟᱨᱱᱟᱣᱟᱜ ᱢᱤᱫ ᱨᱩᱛᱤ ᱦᱚᱸ ᱚᱥᱩᱵᱤᱫᱷᱟ ᱵᱟᱹᱱᱩᱜ ᱟᱠᱟᱫᱟ᱾ ᱵᱚᱨᱚᱝ ᱞᱟᱹᱭ ᱜᱟᱱᱚᱜᱼᱟ, ᱡᱷᱟᱨᱱᱟ ᱨᱩᱣᱟᱹᱲ ᱦᱮᱡ ᱠᱟᱛᱮ ᱵᱚᱭᱦᱟ ᱠᱤᱱᱟᱜ ᱥᱚᱝᱥᱟᱨ ᱨᱮ ᱱᱟᱯᱟᱭ ᱜᱮ ᱦᱩᱭ ᱟᱠᱟᱱᱟ᱾ ᱪᱮᱫᱟᱜ ᱥᱮ ᱡᱷᱟᱨᱱᱟ ᱫᱚ ᱫᱚᱢᱮ ᱠᱟᱹᱢᱤᱭᱟᱱ ᱠᱩᱲᱤ ᱦᱚᱯᱚᱱ ᱠᱟᱱᱟᱭ᱾ ᱢᱤᱫ ᱨᱩᱛᱤ ᱵᱟᱝ ᱮ ᱫᱩᱲᱩᱵ ᱛᱷᱤᱨ ᱫᱟᱲᱮᱭᱟᱜ ᱜᱮᱭᱟ᱾ ᱱᱤᱛ ᱡᱷᱟᱨᱱᱟ ᱦᱚᱛᱮᱡ ᱛᱮ ᱱᱚᱣᱟ ᱥᱚᱝᱥᱟᱨ ᱜᱮ ᱟᱹᱨᱩ ᱯᱷᱮᱨᱟᱣ ᱟᱠᱟᱱᱟ᱾ ᱵᱟᱹᱦᱩ ᱠᱤᱱ ᱥᱟᱶ ᱦᱚᱸ ᱡᱷᱟᱨᱱᱟᱣᱟᱜ ᱱᱟᱯᱟᱭ ᱥᱟᱹᱜᱟᱹᱭ ᱢᱮᱱᱟᱜ ᱟᱠᱟᱫᱟ᱾ ᱡᱷᱟᱨᱱᱟ ᱡᱚᱛᱚ ᱚᱠᱛᱚ ᱫᱤᱥᱟᱹᱭ ᱫᱚᱦᱚᱭ ᱜᱮᱭᱟ ᱡᱮ ᱟᱡ ᱫᱚ ᱵᱚᱠᱚᱛ ᱛᱮᱫ ᱛᱟᱹᱠᱤᱱᱟᱜ ᱥᱚᱝᱥᱟᱨ ᱨᱮ ᱢᱮᱱᱟᱭ ᱨᱮᱦᱚᱸ ᱱᱚᱣᱟ ᱫᱚ ᱟᱭᱟᱜ ᱜᱮ ᱥᱚᱝᱥᱟᱨ ᱠᱟᱱᱟ᱾ ᱮᱱᱦᱚᱸ ᱢᱤᱫᱴᱟᱝ ᱜᱮ ᱫᱩᱠ, ᱟᱡ ᱫᱚᱭ ᱪᱷᱟᱹᱰᱣᱤ ᱠᱟᱱᱟ ᱢᱮᱱᱛᱮ᱾ ᱨᱟᱭᱠᱟᱠᱲᱟ ᱟᱛᱳ ᱨᱮ ᱵᱚᱛᱚᱨ ᱜᱮ ᱫᱟᱜ ᱪᱷᱟᱹᱯᱞᱟᱹᱣ ᱨᱟᱠᱟᱵ ᱠᱟᱱᱟ᱾ ᱚᱠᱚᱭ ᱠᱚᱣᱟᱜ ᱚᱲᱟᱜ ᱨᱮᱫᱚ ᱨᱟᱪᱟ ᱠᱚᱨᱮ, ᱟᱨᱦᱚᱸ ᱚᱠᱚᱭ ᱠᱚᱣᱟᱜ ᱚᱲᱟᱜ ᱨᱮᱫᱚ ᱯᱤᱸᱰᱟᱹ ᱫᱷᱟᱹᱵᱤᱡ ᱫᱟᱜ ᱨᱟᱠᱟᱵ ᱜᱚᱫ ᱟᱠᱟᱱᱟ᱾ ᱦᱚᱦᱚ, ᱨᱟᱜ, ᱜᱳᱞᱢᱟᱞ ᱛᱮ ᱪᱟᱹᱣᱯᱟᱴᱟᱣ ᱟᱠᱟᱱᱟ᱾ ᱥᱟᱦᱟᱜ ᱞᱟᱹᱜᱤᱫ ᱥᱟᱱᱟᱢ ᱠᱚᱜᱮ ᱫᱟᱲᱮᱭᱟᱜ ᱵᱷᱳᱨ ᱠᱚ ᱥᱟᱢᱴᱟᱣᱮᱫ ᱛᱟᱠᱚᱣᱟ, ᱡᱟᱦᱟᱸ ᱠᱚ ᱥᱟᱶ ᱛᱮᱠᱚ ᱤᱫᱤ ᱫᱟᱲᱮᱭᱟᱜᱼᱟ᱾ ᱢᱤᱫ ᱵᱟᱨ ᱦᱚᱲ ᱫᱚᱠᱚ ᱞᱟᱦᱟ ᱜᱚᱫ ᱟᱠᱟᱱᱟ ᱞᱟᱸᱵᱮ ᱵᱩᱨᱩ ᱥᱮᱫ᱾ ᱢᱩᱨᱩᱵᱵᱤ ᱠᱚ ᱜᱷᱟᱱᱮ ᱜᱷᱟᱱᱮ ᱠᱚ ᱦᱚᱦᱚᱭᱮᱫᱟ, "ᱮᱭᱟ, ᱫᱮᱞᱟ ᱦᱤᱡᱩᱜ ᱛᱟᱵᱚᱱ ᱯᱮ, ᱟᱫᱚ ᱚᱠᱛᱚ ᱵᱟᱹᱱᱩᱜ ᱟᱠᱟᱫᱟ᱾" ᱚᱠᱛᱚ ᱫᱚ ᱛᱤᱠᱤᱱ, ᱮᱱᱦᱚᱸ ᱵᱟᱝ ᱵᱩᱡᱷᱟᱹᱜ ᱠᱟᱱᱟ ᱛᱤᱠᱤᱱ ᱞᱮᱠᱟ ᱫᱚ᱾ ᱨᱤᱢᱤᱞ ᱛᱮ ᱧᱩᱛ ᱟᱠᱟᱱᱟ᱾ ᱫᱟᱜ ᱱᱤᱛᱚᱜ ᱩᱱᱟᱹᱜ ᱵᱟᱝ ᱮ ᱡᱚᱨᱚᱭᱮᱫ ᱨᱮᱦᱚᱸ ᱦᱚᱭ ᱫᱚ ᱢᱮᱱᱟᱜ ᱟᱠᱟᱫᱟ᱾ ᱵᱮᱲᱟ ᱛᱟᱦᱮᱱ ᱨᱮᱜᱮ ᱥᱮᱴᱮᱨᱚᱜ ᱦᱩᱭᱩᱜᱼᱟ ᱞᱟᱸᱵᱮ ᱵᱩᱨᱩ ᱛᱮ᱾ ᱛᱮᱭᱟᱨ ᱦᱩᱭᱩᱜ ᱛᱟᱠᱚᱣᱟ ᱡᱟᱦᱟᱸ ᱞᱮᱠᱟᱛᱮ ᱛᱟᱦᱮᱱ ᱨᱮᱭᱟᱜ ᱴᱷᱟᱶ᱾ ᱠᱟᱹᱴᱤᱡ ᱠᱟᱹᱴᱤᱡ ᱜᱤᱫᱽᱨᱟᱹ ᱫᱚᱠᱚ ᱦᱮᱢ ᱦᱚᱵᱚᱨᱮᱫ ᱠᱚᱣᱟ ᱟᱨ ᱵᱟᱠᱷᱟᱱ ᱠᱚ ᱜᱷᱚᱲᱟᱭᱮᱫ ᱠᱚᱣᱟ᱾ ᱠᱟᱹᱡ ᱥᱮᱬᱟ ᱠᱚᱫᱚ ᱠᱚ ᱥᱳᱛᱳᱜ ᱮᱫ ᱠᱚᱣᱟ, ᱪᱮᱫᱟᱜ ᱥᱮ ᱴᱷᱤᱴᱲᱟᱹᱜ ᱫᱷᱟᱹᱵᱤᱡ ᱫᱟᱜ ᱨᱟᱠᱟᱵ ᱜᱚᱫ ᱟᱠᱟᱱᱟ᱾ ᱟᱹᱛᱩᱜ ᱫᱟᱜ ᱨᱮ ᱜᱤᱫᱽᱨᱟᱹ ᱠᱚ ᱚᱦᱚ ᱠᱚ ᱛᱟᱲᱟᱢ ᱠᱮᱭᱟ᱾ ᱦᱟᱲᱟᱢ ᱵᱩᱰᱷᱤ ᱫᱚ ᱞᱟᱹᱴᱷᱤ ᱥᱟᱵ ᱠᱟᱛᱮ ᱡᱚᱠᱷᱟ ᱡᱚᱠᱷᱟ ᱛᱮᱠᱚ ᱞᱟᱦᱟᱜ ᱠᱟᱱᱟ᱾ ᱠᱚᱲᱟ ᱠᱩᱲᱤ ᱫᱚ ᱟᱠᱚᱣᱟᱜ ᱥᱟᱯᱟᱵ ᱠᱚ ᱡᱟᱦᱟᱸ ᱛᱤᱱᱟᱹᱜ ᱠᱚ ᱤᱫᱤ ᱫᱟᱲᱮᱭᱟᱜ, ᱩᱱᱟᱹᱜ ᱜᱮᱠᱚ ᱤᱫᱤᱭᱮᱫ ᱛᱟᱠᱚᱣᱟ᱾ ᱱᱚᱣᱟ ᱵᱩᱱᱱᱟᱹ ᱨᱮ ᱚᱠᱟ ᱨᱮᱠᱚ ᱫᱚᱦᱚ ᱦᱚᱴᱚ ᱠᱟᱜᱼᱟ? ᱚᱠᱚᱭ ᱠᱚᱫᱚ ᱰᱟᱹᱝᱨᱤ ᱢᱮᱨᱚᱢ ᱦᱚᱸᱠᱚ ᱞᱟᱜᱟ ᱤᱫᱤᱭᱮᱫ ᱠᱚᱣᱟ᱾ ᱩᱯᱟᱹᱭ ᱵᱟᱹᱱᱩᱜᱼᱟ, ᱥᱟᱦᱟᱜ ᱜᱮ ᱦᱩᱭᱩᱜᱼᱟ᱾ ᱡᱷᱟᱨᱱᱟ ᱛᱟᱠᱚ ᱦᱚᱸ ᱵᱚᱠᱚ ᱵᱚᱭᱦᱟ, ᱦᱤᱞᱤᱭᱟ, ᱜᱤᱫᱽᱨᱟᱹ ᱯᱤᱫᱽᱨᱟᱹ ᱟᱛᱮ ᱠᱚ ᱩᱰᱩᱠ ᱜᱚᱫ ᱟᱠᱟᱱᱟ᱾ ᱡᱷᱟᱨᱱᱟ ᱫᱚ ᱢᱟᱨᱟᱝ ᱩᱛᱟᱹᱨ ᱴᱷᱮᱠᱟ ᱨᱮ ᱛᱷᱟᱹᱨᱤ ᱵᱟᱹᱴᱤᱭ ᱫᱤᱯᱤᱞ ᱟᱠᱟᱫᱟ᱾ ᱛᱤᱨᱮ ᱛᱟᱭ ᱦᱟᱯᱟ᱾ ᱵᱚᱠᱚᱛ ᱵᱟᱹᱦᱩ ᱛᱟᱹᱠᱤᱱᱟᱜ ᱛᱟᱭᱚᱢ ᱛᱟᱭᱚᱢ ᱛᱮᱭ ᱛᱟᱲᱟᱢ ᱟᱠᱟᱫᱟ᱾ ᱡᱚᱛᱚ ᱜᱮᱠᱚ ᱛᱟᱲᱟᱢ ᱮᱫᱟ ᱡᱚᱠᱷᱟ ᱡᱚᱠᱷᱟ ᱛᱮ, ᱟᱹᱭᱠᱟᱹᱣ ᱟᱹᱭᱠᱟᱹᱣ ᱛᱮ᱾ ᱪᱮᱫᱟᱜ ᱥᱮ ᱫᱟᱜ ᱞᱟᱛᱟᱨ ᱨᱮ ᱪᱮᱫ ᱢᱮᱱᱟᱜ ᱟᱠᱟᱫᱟ, ᱚᱱᱟ ᱧᱮᱞ ᱧᱟᱢᱚᱜᱼᱟ ᱪᱮᱠᱟᱛᱮ? ᱛᱟᱞᱟ ᱠᱩᱞᱦᱤ ᱯᱟᱨᱚᱢ ᱠᱟᱛᱮ ᱠᱟᱹᱡ ᱡᱚᱠᱷᱚᱱ ᱠᱚ ᱞᱟᱦᱟ ᱜᱚᱫ ᱟᱠᱟᱱᱟ, ᱩᱱ ᱡᱷᱟᱨᱱᱟ ᱦᱟᱱᱛᱮ ᱱᱟᱛᱮᱭ ᱠᱚᱭᱚᱜ ᱵᱟᱲᱟ ᱜᱚᱫ ᱠᱮᱫᱟ᱾ ᱧᱮᱞ ᱠᱚᱣᱟᱭ ᱟᱠᱚ ᱠᱷᱚᱱ ᱠᱟᱹᱡ ᱞᱟᱦᱟᱨᱮ ᱵᱟᱹᱭᱫᱟᱹᱨ ᱛᱟᱠᱚ ᱨᱮᱱ ᱚᱲᱟᱜ ᱦᱚᱲ ᱠᱚ ᱞᱟᱦᱟ ᱥᱮᱱᱚᱜ ᱠᱟᱱᱟ᱾ ᱠᱚᱲᱟᱢ ᱟᱹᱰᱤ ᱡᱳᱨ ᱫᱷᱟᱸᱠ ᱮᱱ ᱛᱟᱭᱟ, ᱡᱚᱠᱷᱚᱱ ᱵᱟᱹᱭᱫᱟᱹᱨ ᱩᱱᱠᱩ ᱵᱷᱤᱛᱨᱤ ᱨᱮ ᱵᱟᱝ ᱮ ᱧᱮᱞ ᱧᱟᱢ ᱞᱮᱫᱮᱭᱟ᱾ ᱩᱱᱤ ᱠᱤ ᱞᱟᱦᱟ ᱟᱠᱟᱱᱟᱭ? ᱟᱡᱛᱮ ᱞᱟᱦᱟ ᱥᱮᱱᱚᱜ ᱨᱮᱭᱟᱜ ᱫᱟᱹᱲ ᱛᱚ ᱩᱱᱤᱭᱟᱜ ᱵᱟᱹᱱᱩᱜ ᱟᱠᱟᱫᱟ, ᱛᱚᱵᱮ ᱠᱚ ᱵᱟᱹᱜᱤ ᱦᱚᱴᱚᱣᱟᱭ ᱠᱟᱱᱟ? ᱡᱷᱟᱨᱱᱟ ᱵᱟᱹᱭᱫᱟᱹᱨᱟᱜ ᱥᱟᱱᱟᱢ ᱠᱷᱚᱵᱚᱨᱮ ᱵᱟᱰᱟᱭᱟ᱾ ᱱᱤᱭᱟᱹ ᱦᱚᱸᱭ ᱵᱟᱰᱟᱭᱟ ᱵᱟᱹᱭᱫᱟᱹᱨ ᱫᱚᱭ ᱯᱟᱲᱟᱣ ᱟᱠᱟᱱᱟ᱾ ᱱᱩᱱᱟᱹᱜ ᱮ ᱞᱚᱦᱚᱡᱩᱨᱤ ᱟᱠᱟᱱᱟ, ᱟᱡ ᱟᱡᱛᱮ ᱜᱤᱛᱤᱡ ᱠᱷᱚᱱ ᱵᱮᱨᱮᱫ ᱨᱮᱭᱟᱜ ᱫᱟᱲᱮ ᱦᱚᱸ ᱵᱟᱹᱱᱩᱜ ᱟᱠᱟᱫ ᱛᱟᱭᱟ᱾ ᱵᱟᱝ ᱫᱚ ᱢᱚᱞᱚᱝ ᱯᱷᱤᱨ ᱛᱮ, ᱵᱟᱝ ᱫᱚ ᱠᱟᱹᱭ ᱨᱮᱭᱟᱜ ᱠᱩᱲᱟᱹᱭ ᱠᱷᱟᱹᱛᱤᱨ᱾ ᱵᱟᱹᱭᱫᱟᱹᱨ ᱫᱚ ᱵᱤᱪᱷᱱᱟᱹ ᱨᱮᱜᱮᱭ ᱤᱡ ᱟᱰᱚᱭᱟ᱾ ᱵᱟᱧᱪᱟᱜ ᱨᱮᱭᱟᱜ ᱟᱸᱥ ᱫᱚ ᱵᱟᱹᱱᱩᱜ ᱟᱠᱟᱫ ᱛᱟᱭᱟ᱾ ᱱᱚᱣᱟ ᱠᱟᱛᱷᱟ ᱠᱚ ᱵᱷᱟᱵᱽᱱᱟ ᱥᱟᱶ ᱥᱟᱶᱛᱮ ᱡᱷᱟᱨᱱᱟ ᱟᱪᱠᱟ ᱜᱮᱭ ᱛᱤᱸᱜᱩ ᱦᱟᱯᱮᱭᱮᱱᱟ᱾ ᱢᱟᱨᱟᱝᱤᱡ ᱵᱚᱠᱚᱛ ᱵᱟᱹᱦᱩᱭ ᱢᱮᱱᱟ, "ᱮ ᱫᱤᱫᱤ, ᱛᱤᱸᱜᱩᱭᱮᱱ ᱫᱚᱵᱮᱱ? ᱚᱠᱛᱚ ᱟᱫᱚ ᱵᱟᱹᱱᱩᱜᱼᱟ, ᱞᱚᱜᱚᱱ ᱛᱟᱲᱟᱢ ᱵᱤᱱ, ᱪᱚᱞᱚ᱾" ᱡᱷᱟᱨᱱᱟ ᱟᱫᱚ ᱵᱟᱭ ᱵᱤᱞᱚᱢ ᱞᱮᱫᱟ᱾ ᱵᱟᱹᱭᱫᱟᱹᱨ ᱡᱟᱹᱱᱤᱡ ᱠᱚ ᱵᱟᱹᱜᱤ ᱦᱚᱴᱚᱣᱟᱭ ᱠᱟᱱᱟ, ᱱᱤᱭᱟᱹ ᱵᱷᱟᱵᱽᱱᱟ ᱠᱟᱛᱮ ᱜᱷᱤᱲ ᱢᱮᱱᱛᱮᱭ ᱟᱹᱪᱩᱨᱮᱱᱟ ᱛᱟᱭᱚᱢ ᱥᱮᱫ᱾ ᱞᱚᱜᱚᱱᱮ ᱛᱟᱲᱟᱢ ᱠᱮᱫᱟ ᱛᱟᱞᱟ ᱠᱩᱞᱦᱤ ᱥᱮᱫ᱾ ᱡᱚᱛᱚ ᱠᱚ ᱦᱟᱦᱟᱲᱟᱭᱮᱱᱟ, ᱡᱚᱛᱚ ᱠᱚ ᱦᱚᱦᱚᱣᱟᱭ ᱠᱟᱱᱟ, "ᱮ ᱫᱤᱫᱤ, ᱚᱠᱟᱛᱮᱢ ᱨᱩᱣᱟᱹᱲ ᱠᱟᱱᱟ?" ᱵᱟᱝ, ᱚᱱᱛᱮ ᱫᱚ ᱡᱷᱟᱨᱱᱟᱣᱟᱜ ᱫᱤᱥᱟᱹ ᱵᱟᱹᱱᱩᱜ ᱟᱠᱟᱫᱟ᱾ ᱥᱮᱴᱮᱨ ᱮᱱᱟᱭ ᱛᱟᱞᱟ ᱠᱩᱞᱦᱤ ᱨᱮ ᱵᱟᱹᱭᱫᱟᱹᱨ ᱛᱟᱠᱚᱣᱟᱜ ᱚᱲᱟᱜ ᱴᱷᱮᱱ᱾ ᱚᱲᱟᱜ ᱥᱟᱢᱟᱝ ᱨᱮ ᱛᱤᱸᱜᱩ ᱠᱟᱛᱮ ᱠᱟᱹᱡ ᱮ ᱵᱷᱟᱵᱽᱱᱟᱭᱮᱱᱟ᱾ ᱱᱚᱣᱟ ᱫᱚ ᱟᱫᱚ ᱟᱭᱟᱜ ᱚᱲᱟᱜ ᱫᱚ ᱵᱟᱝ ᱠᱟᱱᱟ, ᱵᱟᱹᱭᱫᱟᱹᱨᱟᱜ ᱚᱲᱟᱜ᱾ ᱢᱮᱱᱠᱷᱟᱱ ᱢᱤᱫ ᱫᱤᱱ ᱛᱚ ᱟᱹᱠᱤᱱ ᱵᱟᱱᱟ ᱦᱚᱲ ᱛᱮᱜᱮ ᱠᱤᱱ ᱵᱮᱱᱟᱣ ᱞᱮᱫᱟ ᱱᱚᱣᱟ ᱚᱲᱟᱜ᱾ ᱢᱤᱫ ᱚᱠᱛᱚ ᱡᱷᱟᱨᱱᱟ ᱜᱮᱭ ᱜᱮᱡ ᱜᱩᱨᱤᱡ ᱟᱨᱮ ᱡᱮᱨᱮᱲ ᱯᱷᱟᱨᱪᱟ ᱞᱮᱫ ᱛᱟᱦᱮᱸᱫ᱾ ᱡᱮᱠᱷᱚᱱ ᱠᱟᱸᱛ ᱦᱩᱭ ᱞᱮᱱᱟ, ᱩᱱᱫᱚ ᱡᱷᱟᱨᱱᱟ ᱜᱮ ᱦᱟᱥᱟ ᱜᱮᱢᱮᱨ ᱠᱟᱛᱮᱭ ᱞᱚᱥᱚᱫ ᱟᱠᱟᱫᱟ᱾ ᱠᱟᱸᱛ ᱛᱮᱭᱟᱨ ᱚᱠᱛᱚ ᱟᱡ ᱜᱮ ᱦᱟᱥᱟᱭ ᱪᱟᱯᱟᱫ ᱨᱟᱠᱟᱵ ᱟᱠᱟᱫᱟ᱾ ᱚᱲᱟᱜ ᱫᱟᱞᱚᱵ ᱚᱠᱛᱚ ᱦᱚᱸ ᱟᱡ ᱜᱮ ᱵᱩᱥᱩᱵ ᱮ ᱪᱟᱯᱟᱫ ᱟᱠᱟᱫᱟ᱾ ᱚᱱᱟ ᱫᱚ ᱟᱹᱠᱤᱱᱟᱜ ᱵᱟᱯᱞᱟ ᱥᱮᱨᱢᱟ, ᱩᱱᱜᱮ ᱱᱚᱣᱟ ᱚᱲᱟᱜ ᱵᱮᱱᱟᱣ ᱦᱩᱭ ᱟᱠᱟᱱᱟ᱾ ᱟᱪᱠᱟ ᱜᱮ ᱜᱚᱸᱫᱽᱨᱟᱣ ᱟᱨ ᱜᱮᱨᱟᱝ ᱟᱸᱡᱚᱢᱮᱱᱟ ᱚᱲᱟᱜ ᱵᱷᱤᱛᱟᱹᱨ ᱠᱷᱚᱱᱟᱜ᱾ ᱡᱷᱟᱨᱱᱟᱣᱟᱜ ᱵᱷᱟᱵᱽᱱᱟ ᱠᱮᱪᱮᱫ ᱮᱱᱟ᱾ ᱡᱷᱟᱨᱱᱟᱭ ᱪᱚᱢᱠᱟᱣ ᱮᱱᱟ᱾ ᱯᱤᱸᱰᱟᱹ ᱫᱷᱟᱹᱵᱤᱡ ᱫᱟᱜ ᱨᱟᱠᱟᱵ ᱟᱠᱟᱱ ᱛᱮ ᱯᱤᱸᱰᱟᱹ ᱨᱮᱭᱟᱜ ᱥᱤᱢ ᱠᱩᱲᱤᱭᱟᱹ ᱪᱮᱛᱟᱱ ᱨᱮ ᱴᱷᱮᱠᱟᱭ ᱫᱚᱦᱚ ᱠᱮᱫᱟ᱾ ᱦᱟᱯᱟ ᱴᱮᱸᱰᱟᱨ ᱠᱟᱛᱮ ᱚᱲᱟᱜ ᱮ ᱵᱚᱞᱚᱱ ᱞᱟᱹᱜᱤᱫᱚᱜ ᱠᱟᱱᱟ᱾ ᱴᱷᱤᱠ ᱚᱱᱠᱟᱱ ᱚᱠᱛᱚ ᱟᱪᱠᱟ ᱜᱮ ᱠᱩᱰᱟᱹᱢ ᱥᱮᱱᱟᱜ ᱠᱟᱸᱛ ᱞᱟᱸᱫᱩᱲ ᱧᱩᱨ ᱮᱱᱛᱮ ᱩᱞᱴᱟᱹᱣ ᱮᱱᱟ᱾ ᱢᱮᱱᱠᱷᱟᱱ ᱚᱲᱟᱜ ᱫᱚ ᱵᱟᱝ ᱦᱟᱹᱨᱩᱵ ᱩᱛᱟᱹᱨ ᱞᱮᱱᱟ᱾ ᱮᱱᱦᱚᱸ ᱜᱩᱡᱩᱜ ᱵᱚᱛᱚᱨ ᱫᱮᱭᱟ ᱠᱟᱛᱮ ᱴᱟᱹᱴᱤ ᱥᱤᱞᱯᱤᱧ ᱴᱷᱮᱞᱟᱣ ᱠᱟᱛᱮᱭ ᱵᱚᱞᱚᱭᱮᱱᱟ ᱚᱲᱟᱜ ᱛᱮ᱾ ᱠᱩᱰᱟᱹᱢ ᱥᱮᱱᱟᱜ ᱠᱟᱸᱛ ᱞᱟᱸᱫᱩᱲ ᱩᱞᱴᱟᱹᱣ ᱟᱠᱟᱱ ᱛᱮ ᱚᱲᱟᱜ ᱵᱷᱤᱛᱟᱹᱨ ᱢᱟᱨᱥᱟᱞ ᱫᱚ ᱥᱮᱴᱮᱨ ᱟᱠᱟᱱᱟ᱾ ᱧᱮᱞᱮᱭᱟᱭ, ᱰᱷᱩᱞᱟᱹ ᱨᱮᱭᱟᱜ ᱯᱟᱴᱟ ᱪᱮᱛᱟᱱ ᱵᱟᱹᱭᱫᱟᱹᱨ ᱫᱚᱠᱚ ᱜᱤᱛᱤᱡ ᱦᱚᱴᱚ ᱟᱠᱟᱫᱮᱭᱟ᱾ ᱞᱮᱴᱮᱵ ᱞᱮᱴᱮᱵ ᱢᱮᱱᱟᱭᱟ᱾ ᱦᱚᱲ ᱴᱷᱟᱹᱣᱠᱟᱹ ᱨᱮᱭᱟᱜ ᱫᱟᱲᱮ ᱢᱮᱱᱟᱜ ᱨᱮᱦᱚᱸ ᱞᱟᱲᱟᱣ ᱨᱮᱭᱟᱜ ᱫᱟᱲᱮ ᱫᱚ ᱵᱟᱹᱱᱩᱜ ᱟᱠᱟᱫᱟ᱾ ᱵᱟᱹᱭᱫᱟᱹᱨᱮ ᱵᱩᱡᱽ ᱠᱮᱫᱟ, ᱚᱠᱚᱭ ᱪᱚᱭ ᱵᱚᱞᱚ ᱟᱠᱟᱱᱟ᱾ ᱢᱮᱱᱟᱭ, "ᱚᱠᱚᱭ?" ᱡᱷᱟᱨᱱᱟ ᱞᱚᱜᱚᱱᱮ ᱨᱚᱲᱟ, "ᱤᱧ ᱜᱮ᱾" ᱟᱫᱚ ᱨᱚᱲ ᱨᱮᱭᱟᱜ ᱚᱠᱛᱚ ᱵᱟᱹᱱᱩᱜᱼᱟ᱾ ᱱᱤᱛᱚᱜ ᱜᱮ ᱱᱚᱣᱟ ᱚᱲᱟᱜ ᱫᱚ ᱞᱟᱸᱫᱩᱲ ᱧᱩᱨᱦᱟᱹᱜᱼᱟ᱾ ᱡᱷᱟᱨᱱᱟ ᱵᱟᱹᱭᱫᱟᱹᱨᱮ ᱦᱚᱵᱚᱨ ᱨᱟᱠᱟᱵ ᱠᱮᱫᱮᱭᱟ᱾ ᱞᱚᱜᱚᱱᱮ ᱚᱰᱚᱠ ᱦᱮᱡ ᱮᱱᱟ ᱯᱤᱸᱰᱟᱹ ᱛᱮ᱾ ᱡᱟᱦᱟᱸ ᱞᱮᱠᱟᱛᱮ ᱴᱷᱮᱠᱟ ᱨᱮᱭᱟᱜ ᱛᱷᱟᱹᱨᱤ ᱵᱟᱹᱴᱤ ᱠᱚᱭ ᱟᱬᱜᱚ ᱠᱮᱫᱟ ᱴᱷᱮᱠᱟ ᱠᱷᱚᱱᱟᱜ᱾ ᱵᱟᱹᱭᱫᱟᱹᱨᱮ ᱫᱚᱦᱚ ᱠᱮᱫᱮᱭᱟ ᱚᱱᱟ ᱴᱷᱮᱠᱟ ᱨᱮ᱾ ᱴᱷᱮᱠᱟ ᱨᱮ ᱟᱫᱚ ᱡᱟᱦᱟᱱᱟᱜ ᱫᱚᱦᱚ ᱨᱮᱭᱟᱜ ᱡᱟᱭᱜᱟ ᱵᱟᱹᱱᱩᱜᱼᱟ, ᱚᱱᱟᱛᱮ ᱯᱟᱴᱷᱮ ᱞᱮᱱ ᱜᱟᱢᱪᱷᱟ ᱨᱮᱭᱟᱜ ᱵᱟᱱᱟᱨ ᱫᱷᱟᱨᱮ ᱚᱱᱟ ᱛᱷᱟᱹᱨᱤ ᱵᱟᱹᱴᱤᱭ ᱛᱚᱞ ᱠᱮᱫᱟ᱾ ᱴᱷᱮᱠᱟ ᱫᱤᱯᱤᱞ ᱠᱟᱛᱮ ᱚᱱᱟ ᱜᱟᱢᱪᱷᱟ ᱫᱚ ᱛᱟᱨᱮᱱ ᱨᱮᱭ ᱞᱟᱫᱮ ᱠᱮᱫᱟ᱾ ᱥᱟᱢᱟᱝ ᱫᱷᱟᱨᱮ ᱟᱨ ᱫᱮᱭᱟ ᱫᱷᱟᱨᱮ ᱚᱱᱟ ᱜᱟᱢᱪᱷᱟ ᱨᱮᱭᱟᱜ ᱛᱚᱞ ᱜᱷᱮᱸᱴ ᱫᱚ ᱡᱷᱚᱞᱮᱭᱮᱱᱟ᱾ ᱦᱟᱯᱟ ᱥᱟᱵ ᱠᱟᱛᱮ ᱵᱟᱹᱭ ᱵᱟᱹᱭ ᱛᱮ ᱛᱟᱲᱟᱢ ᱠᱮᱫᱟᱭ᱾ ᱚᱰᱚᱠ ᱦᱮᱡ ᱮᱱᱟᱭ ᱛᱟᱲᱟᱢ ᱰᱟᱦᱟᱨ ᱥᱮᱫ, ᱡᱟᱦᱟᱸ ᱫᱚ ᱫᱟᱜ ᱛᱮ ᱰᱩᱵᱩᱡ ᱟᱠᱟᱱᱟ᱾ ᱟᱪᱠᱟ ᱜᱮ ᱧᱟᱯᱟᱢ ᱦᱩᱭ ᱮᱱᱟ ᱱᱚᱣᱟ ᱟᱛᱳ ᱨᱮᱱ ᱢᱤᱫᱴᱟᱝ ᱢᱟᱦᱟᱛᱚ ᱦᱟᱲᱟᱢ ᱥᱟᱶ᱾ ᱧᱩᱛᱩᱢ ᱛᱟᱭ ᱫᱚ ᱠᱟᱹᱱᱟᱹᱭ ᱢᱟᱦᱟᱛᱚ᱾ ᱡᱷᱟᱨᱱᱟ ᱥᱟᱢᱟᱝ ᱥᱮᱫ ᱮ ᱠᱚᱭᱚᱜ ᱠᱮᱫᱟ᱾ ᱧᱮᱞ ᱠᱚᱣᱟᱭ ᱢᱟᱨᱟᱝᱤᱡ ᱵᱚᱠᱚᱛ ᱛᱮᱫ ᱫᱚ ᱱᱤᱛ ᱦᱚᱸ ᱟᱡ ᱛᱟᱺᱜᱤ ᱨᱮ ᱢᱮᱱᱟᱭᱟ᱾ ᱠᱟᱹᱱᱟᱹᱭ ᱦᱟᱲᱟᱢ ᱦᱟᱦᱟᱲᱟᱜ ᱠᱟᱛᱮ ᱟᱹᱰᱤ ᱜᱷᱟᱹᱲᱤᱡ ᱡᱷᱟᱨᱱᱟ ᱥᱮᱫ ᱮ ᱠᱚᱭᱚᱜ ᱠᱮᱫ᱾ ᱚᱱᱟ ᱛᱟᱭᱚᱢ ᱡᱷᱟᱨᱱᱟᱭ ᱢᱮᱛᱟᱫᱮᱭᱟ, "ᱦᱮᱸ ᱵᱤᱴᱤ, ᱡᱟᱦᱟᱸᱭ ᱟᱢᱟᱜ ᱠᱟᱛᱷᱟ ᱢᱤᱫ ᱨᱩᱛᱤ ᱦᱚᱸ ᱵᱟᱝ ᱮ ᱵᱷᱟᱵᱽᱱᱟ ᱟᱠᱟᱫᱟ, ᱟᱢ ᱩᱱᱤ ᱴᱷᱮᱠᱟ ᱨᱮ ᱞᱟᱫᱮ ᱠᱟᱛᱮ ᱱᱩᱱᱟᱹᱜ ᱫᱟᱜ ᱡᱟᱹᱯᱩᱫ ᱟᱨ ᱵᱤᱯᱚᱫ ᱛᱟᱞᱟᱛᱮ ᱵᱟᱧᱪᱟᱣ ᱨᱮᱭᱟᱜ ᱮᱢ ᱨᱤᱠᱤᱲ ᱟᱠᱟᱫᱟ?" ᱡᱷᱟᱨᱱᱟ ᱠᱩᱲᱵᱤ ᱢᱮᱥᱟᱭ ᱢᱮᱱᱟ, "ᱦᱚᱸ ᱵᱟ, ᱤᱴᱟ ᱛᱚ ᱢᱟᱱᱩᱥ ᱵᱚᱴᱷᱮ, ᱱᱩᱭ ᱦᱚᱸᱛᱚᱭ ᱢᱟᱹᱱᱢᱤ᱾" ᱠᱟᱹᱱᱟᱹᱭ ᱦᱟᱲᱟᱢᱮ ᱢᱮᱱᱟ, "ᱦᱳᱭ ᱵᱤᱴᱤ, ᱟᱢ ᱫᱚ ᱥᱟᱹᱨᱤᱜᱮ ᱠᱷᱟᱹᱴᱤ ᱢᱟᱹᱱᱢᱤ ᱠᱟᱱᱟᱢ᱾ ᱫᱮᱞᱟ, ᱤᱧᱟᱹᱜ ᱛᱟᱭᱚᱢ ᱛᱟᱭᱚᱢ ᱛᱮ ᱦᱤᱡᱩᱜ ᱢᱮ ᱫᱮᱞᱟ᱾" ᱫᱟᱜ ᱡᱟᱹᱥᱛᱤ ᱜᱚᱫ ᱟᱠᱟᱱᱟ, ᱴᱷᱤᱴᱲᱟᱹᱜ ᱠᱷᱚᱱ ᱰᱟᱸᱰᱟ ᱫᱷᱟᱹᱵᱤᱡ, ᱚᱠᱟ ᱫᱚ ᱚᱠᱟ ᱫᱚ ᱚᱠᱟ ᱠᱚᱨᱮ ᱟᱨᱦᱚᱸ ᱡᱟᱹᱥᱛᱤ᱾ ᱮᱱᱦᱚᱸ ᱡᱷᱟᱨᱱᱟ ᱩᱱᱤ ᱦᱟᱲᱟᱢ ᱛᱟᱭᱚᱢ ᱛᱟᱭᱚᱢ ᱛᱮ ᱦᱟᱯᱟ ᱛᱮ ᱡᱚᱠᱷᱟ ᱡᱚᱠᱷᱟ ᱛᱮ ᱛᱟᱲᱟᱢ ᱟᱠᱟᱫᱟᱭ᱾ ᱞᱟᱦᱟ ᱥᱮᱱᱚᱜ ᱠᱟᱱᱟᱭ ᱥᱟᱢᱟᱝ ᱥᱮᱫ᱾